ᱡᱚᱦᱟᱨ᱾ ᱟᱹᱞᱤᱧ ᱢᱟᱱ ᱵᱷᱟᱜᱤᱨᱚᱛᱷᱤ ᱦᱟᱸᱥᱫᱟ, ᱯᱟᱲᱥᱟᱯᱤᱲ ᱯᱟᱨᱜᱟᱱᱟ᱾ ᱱᱩᱱᱟᱹᱜ ᱨᱟᱹᱥᱠᱟᱹ ᱞᱤᱧ ᱵᱩᱡᱷᱟᱹᱣᱮᱫᱼᱟ ᱛᱮᱦᱮᱧ᱾ ᱵᱷᱟᱨᱚᱛ ᱵᱟᱦᱨᱮ ᱠᱷᱚᱱᱟᱜ ᱡᱟᱦᱟᱸ ᱪᱮ ᱱᱮᱯᱟᱞ ᱠᱷᱚᱱ ᱠᱚ ᱦᱮᱡ ᱟᱠᱟᱱᱟ, ᱟᱥᱟᱢ ᱠᱷᱚᱱ ᱠᱚ ᱦᱮᱡ ᱟᱠᱟᱱᱟ, ᱵᱮᱝᱜᱚᱞ ᱠᱷᱚᱱ ᱠᱚ ᱦᱮᱡ ᱟᱠᱟᱱᱟ, ᱟᱠᱚᱣᱟᱜ ᱚᱠᱛᱚ, ᱟᱠᱚᱣᱟᱜ ᱫᱟᱢᱟᱱ ᱥᱚᱢᱚᱭ, ᱟᱠᱚᱣᱟᱜ ᱫᱟᱢᱟᱱ ᱯᱟᱲᱦᱟᱣ ᱠᱚ ᱵᱟᱹᱜᱤ ᱠᱟᱛᱮ ᱱᱚᱰᱮ ᱠᱚ ᱦᱮᱡ ᱟᱠᱟᱱᱟ᱾ ᱚᱱᱟ ᱠᱷᱟᱹᱛᱤᱨ ᱠᱚ ᱦᱮᱡ ᱟᱠᱟᱱᱟ ᱛᱮᱦᱮᱧ ᱱᱩᱠᱩ ᱫᱚ ᱥᱟᱱᱛᱟᱲ ᱡᱟᱹᱛᱤ, ᱥᱟᱱᱛᱟᱲ ᱫᱷᱚᱨᱚᱢ, ᱥᱟᱱᱛᱟᱲᱟᱜ ᱡᱟᱦᱟᱸ ᱟᱵᱚᱣᱟᱜ ᱢᱮᱱᱟᱜ ᱛᱟᱵᱚᱱᱟ ᱚᱞᱪᱤᱠᱤ ᱪᱷᱟᱨᱟᱣ ᱞᱟᱹᱜᱤᱫ, ᱯᱟᱥᱱᱟᱣ ᱞᱟᱹᱜᱤᱫ ᱱᱩᱠᱩ ᱱᱩᱱᱟᱹᱜ ᱠᱚ ᱠᱩᱨᱩᱢᱩᱴᱩ ᱟᱠᱟᱱ, ᱱᱩᱱᱟᱹᱜ ᱟᱠᱚᱣᱟᱜ ᱢᱚᱱ ᱫᱟᱹᱲ ᱟᱠᱟᱫ, ᱱᱚᱣᱟ ᱫᱚ ᱟᱠᱚ ᱛᱮᱫᱚ ᱵᱟᱠᱚ ᱦᱮᱡ ᱟᱠᱟᱱᱟ᱾ ᱟᱹᱞᱤᱧ ᱞᱤᱧ ᱢᱮᱱᱟ ᱜᱩᱨᱩ ᱜᱚᱢᱠᱮ ᱜᱮ ᱯᱟᱞᱮᱱ ᱱᱚᱰᱮ ᱫᱚᱭ ᱟᱹᱭᱩᱨ ᱟᱹᱜᱩ ᱟᱠᱟᱫ ᱠᱚᱣᱟ᱾ ᱡᱟᱣ ᱥᱟᱨᱦᱟᱣ ᱠᱤᱱᱟᱞᱤᱧ ᱱᱚᱰᱮ ᱟᱱᱛᱟ ᱞᱳᱠ ᱵᱟᱥᱠᱮ, ᱢᱚᱱᱳᱨᱚᱧᱡᱚᱱ ᱢᱩᱨᱢᱩ, ᱱᱩᱠᱤᱱ ᱴᱟᱴᱟ ᱠᱷᱚᱱᱟᱜ ᱠᱤᱱ ᱵᱷᱟᱹᱨᱤ ᱟᱹᱜᱩ ᱠᱮᱫ ᱠᱚᱣᱟ᱾ ᱱᱚᱰᱮ ᱠᱷᱟᱹᱛᱤᱨ ᱱᱚᱰᱮ ᱠᱤᱱ ᱦᱮᱡ ᱮᱱᱟ, ᱱᱩᱠᱤᱱᱟᱜ ᱦᱚᱸ ᱚᱠᱛᱚ ᱠᱚ ᱵᱟᱹᱜᱤ ᱠᱟᱛᱮ ᱱᱚᱰᱮ ᱠᱤᱱ ᱥᱮᱴᱮᱨ ᱠᱮᱫ ᱠᱚᱣᱟ᱾ ᱱᱩᱠᱩ ᱞᱤᱧ ᱥᱟᱨᱦᱟᱣ ᱠᱚᱣᱟ ᱡᱟᱹᱥᱛᱤ ᱠᱟᱛᱮ ᱫᱚ ᱱᱩᱠᱩ ᱟᱥᱟᱢ ᱨᱮᱱ ᱟᱨ ᱵᱷᱳᱯᱟᱞ, ᱱᱮᱯᱟᱞ ᱨᱮᱱ ᱟᱨ ᱱᱩᱠᱩ ᱵᱮᱝᱜᱚᱞ ᱨᱮᱱ᱾ ᱚᱱᱟ ᱥᱟᱶᱛᱮ ᱥᱟᱨᱦᱟᱣ ᱯᱮᱭᱟᱞᱤᱧ ᱟᱯᱮ ᱢᱤᱰᱤᱭᱟ ᱵᱟᱞᱟ ᱡᱟᱦᱟᱸ ᱛᱤᱱᱟᱹᱜ ᱜᱮᱯᱮ ᱦᱮᱡ ᱟᱠᱟᱱ, ᱟᱯᱮ ᱱᱚᱣᱟ ᱠᱷᱟᱹᱛᱤᱨ ᱱᱩᱱᱟᱹᱜ ᱥᱚᱢᱚᱭ ᱯᱮ ᱠᱚᱥᱴᱚᱭᱮᱫᱼᱟ, ᱱᱩᱱᱟᱹᱜ ᱥᱚᱢᱚᱭ ᱯᱮ ᱮᱢ ᱫᱟᱲᱮᱭᱟᱜ ᱠᱟᱱᱟ᱾ ᱚᱱᱮ ᱥᱟᱱᱛᱟᱲ ᱛᱮ ᱵᱟᱠᱚ ᱢᱮᱱᱟ ᱪᱮ, ᱜᱩᱨᱩ ᱜᱚᱢᱠᱮ ᱚᱞ ᱟᱠᱟᱫᱼᱟᱭ ᱟᱡᱟᱜ ᱞᱟᱠᱪᱟᱨ ᱥᱮᱨᱮᱧ ᱨᱮ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱡᱟᱹᱛᱤ ᱢᱮᱱᱟᱜ ᱛᱟᱢᱟ, ᱫᱷᱚᱨᱚᱢ ᱢᱮᱱᱟᱜ, ᱚᱞᱮᱢ ᱟᱫ ᱞᱮᱨᱮ, ᱨᱚᱲᱮᱢ ᱟᱫ ᱞᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾" ᱩᱲᱤᱭᱟ ᱛᱮᱠᱚ ᱦᱚᱸᱠᱚ ᱢᱮᱱ ᱟᱠᱟᱫᱼᱟ, "ᱩᱪᱪᱚ ᱦᱮᱵᱟ ᱯᱟᱹᱭ ᱡᱮᱵᱮ ᱠᱚᱨᱚ ᱟᱥᱟ, ᱩᱪᱪᱚ ᱠᱚᱨᱚ ᱟᱜᱮ ᱱᱤᱡᱚ ᱢᱟᱛᱨᱩᱵᱷᱟᱥᱟ᱾" ᱱᱩᱠᱩ ᱡᱟᱦᱟᱸ ᱵᱟᱦᱨᱮ ᱠᱚᱨᱮ ᱠᱚ ᱯᱟᱲᱦᱟᱜ ᱠᱟᱱᱟ, ᱱᱩᱠᱩ ᱠᱚ ᱴᱷᱤᱠᱟᱹᱭᱮᱫᱼᱟ ᱟᱵᱚᱣᱟᱜ ᱢᱤᱫᱴᱤᱡ ᱡᱟᱹᱛᱤ, ᱟᱵᱚᱣᱟᱜ ᱢᱤᱫᱴᱟᱝ ᱫᱷᱚᱨᱚᱢ, ᱟᱵᱚᱣᱟᱜ ᱢᱤᱫᱴᱟᱝ ᱥᱚᱢᱟᱡᱽ, ᱟᱵᱚᱣᱟᱜ ᱢᱤᱫᱴᱟᱝ ᱞᱤᱯᱤ ᱢᱮᱱᱟᱜᱼᱟ, ᱥᱠᱨᱤᱯᱴ ᱢᱮᱱᱟᱜᱼᱟ, ᱚᱱᱟ ᱱᱩᱱᱟᱹᱜ ᱛᱟᱭᱚᱢ ᱟᱠᱟᱱᱟ᱾ ᱚᱱᱟ ᱠᱷᱟᱹᱛᱤᱨ ᱱᱩᱠᱩ ᱫᱚ ᱩᱱᱟᱹᱜ ᱠᱚ ᱫᱟᱭᱟ ᱟᱠᱟᱱᱟ, ᱩᱱᱟᱹᱜ ᱠᱚ ᱫᱩᱞᱟᱹᱲ ᱠᱚ ᱮᱢ ᱟᱠᱟᱫᱼᱟ, ᱚᱱᱟ ᱠᱷᱟᱹᱛᱤᱨ ᱱᱚᱰᱮ ᱠᱚ ᱥᱚᱦᱚᱨ ᱥᱮᱴᱮᱨ ᱟᱠᱟᱱᱟ᱾ ᱟᱵᱚ ᱠᱚ ᱱᱚᱰᱮᱱ ᱠᱚ ᱥᱟᱶᱛᱟ, ᱟᱵᱚ ᱥᱚᱢᱟᱡᱽ ᱨᱮᱱ ᱦᱚᱲ, ᱟᱵᱚ ᱱᱚᱣᱟ ᱥᱩᱨ ᱥᱟᱺᱜᱤᱧ ᱨᱮᱱ ᱦᱚᱲ, ᱟᱵᱚ ᱱᱚᱣᱟ ᱠᱚ ᱵᱟᱵᱚᱱ ᱫᱷᱮᱭᱟᱱᱟᱜ ᱠᱟᱱᱟ, ᱵᱟᱵᱚᱱ ᱫᱩᱞᱟᱹᱲᱟᱜ ᱠᱟᱱᱟ᱾ ᱢᱮᱱᱫᱚ ᱟᱵᱚᱣᱟᱜ ᱜᱮ ᱱᱩᱱᱟᱹᱜ ᱞᱤᱪᱟᱹᱲ ᱛᱟᱵᱚᱱ ᱢᱮᱱᱟᱜᱼᱟ, ᱡᱟᱦᱟᱸ ᱪᱮ ᱟᱵᱚ ᱱᱤᱛᱚᱜ ᱫᱷᱟᱹᱨᱤᱡ ᱛᱮ ᱥᱚᱨᱠᱟᱨ ᱴᱷᱮᱱ ᱵᱚᱱ, ᱟᱫᱷᱚᱱ ᱵᱚᱱ ᱢᱮᱱᱟ ᱥᱮᱠᱮᱱᱰ ᱞᱮᱝᱜᱩᱭᱮᱡᱽ ᱦᱚᱪᱚᱭᱟᱵᱚᱱ, ᱟᱫᱷᱚᱱ ᱵᱚᱱ ᱢᱮᱱᱟ ᱥᱟᱨᱱᱟ ᱫᱷᱚᱨᱚᱢ ᱵᱚᱱ ᱠᱷᱚᱡᱚᱜᱼᱟ, ᱟᱨ ᱟᱫᱷᱚᱱ ᱠᱚᱫᱚ ᱠᱚ ᱞᱟᱸᱫᱟ ᱡᱚᱝ ᱠᱟᱱᱟ᱾ ᱮᱱᱠᱷᱟᱱ ᱡᱩᱢᱤᱫ ᱵᱟᱝ ᱤᱫᱤ ᱛᱮ ᱪᱮᱫ ᱦᱚᱸ ᱵᱟᱝ ᱜᱟᱱᱚᱜ ᱠᱟᱱᱟ᱾ ᱚᱱᱮ ᱠᱚ ᱢᱮᱱᱟ, "ᱪᱟᱹᱭ ᱪᱟᱢᱯᱟ ᱪᱤᱨᱩᱱᱟᱜᱟᱨ ᱟᱢᱟᱜ ᱜᱮᱛᱟᱢ ᱱᱟᱜᱟᱢ, ᱪᱟᱹᱭ ᱪᱟᱢᱯᱟ ᱪᱤᱨᱩᱱᱟᱜᱟᱨ ᱟᱢᱟᱜ ᱜᱮᱛᱟᱢ ᱱᱟᱜᱟᱢ, ᱚᱞ ᱪᱤᱠᱤ ᱵᱟᱝᱠᱷᱟᱱ ᱟᱹᱫᱤᱢ ᱧᱩᱛᱟᱹᱛ ᱜᱮᱛᱟᱢ ᱟᱜᱟᱢ᱾" ᱱᱚᱣᱟ ᱫᱚ ᱥᱟᱹᱨᱤ ᱩᱛᱟᱹᱨ ᱜᱮᱭᱟ᱾ ᱟᱫᱚ ᱢᱟ 2025 ᱨᱮ ᱡᱟᱦᱟᱸ ᱥᱮᱴᱮᱨᱚᱜ ᱠᱟᱱᱟ ᱢᱤᱥᱚᱱ ᱛᱟᱵᱚ 2025 ᱥᱩᱫᱽᱫᱷᱟ ᱛᱮ, ᱡᱮᱢᱚᱱ ᱟᱹᱛᱩ ᱟᱹᱛᱩ, ᱚᱲᱟᱜ ᱚᱲᱟᱜ ᱡᱮᱢᱚᱱ ᱚᱞᱪᱤᱠᱤ ᱵᱚᱱ ᱪᱮᱫᱚᱜ ᱢᱟ ᱟᱨ ᱚᱞᱪᱤᱠᱤ ᱵᱚᱱ ᱪᱮᱫ ᱦᱚᱪᱚ ᱠᱚᱢᱟ, ᱚᱱᱟᱜᱮ ᱥᱟᱱᱟᱢ ᱠᱚᱴᱷᱮᱱ ᱤᱧ ᱱᱮᱦᱚᱨᱚᱜᱼᱟ᱾ ᱱᱩᱠᱩ ᱢᱤᱰᱤᱭᱟ ᱵᱟᱞᱟ ᱦᱚᱸ ᱩᱛᱤ ᱥᱩᱛᱤ ᱥᱟᱨᱦᱟᱣ ᱠᱚᱣᱟᱹᱧ, ᱡᱟᱦᱟᱸ ᱪᱮ ᱱᱩᱠᱩ ᱱᱚᱣᱟ ᱠᱷᱟᱹᱛᱤᱨ ᱛᱮ ᱟᱠᱚᱣᱟᱜ ᱚᱲᱟᱜ ᱨᱮᱱᱟᱜ ᱮᱨᱟ ᱦᱚᱯᱚᱱᱟᱜ ᱠᱟᱢ ᱠᱟᱡᱽ ᱠᱚ ᱵᱟᱹᱜᱤ ᱠᱟᱛᱮ ᱱᱚᱰᱮ ᱠᱚ ᱚᱠᱛᱚ ᱠᱚ ᱮᱢ ᱟᱠᱟᱫᱼᱟ, ᱚᱱᱟ ᱠᱷᱟᱹᱛᱤᱨ ᱥᱟᱶ ᱥᱟᱭ ᱥᱟᱨᱦᱟᱣ ᱞᱤᱧ ᱮᱢᱟ᱾ ᱱᱤᱱᱟᱹᱜ ᱨᱮᱜᱮ ᱢᱟ ᱥᱟᱱᱟᱢ ᱠᱚ ᱡᱚᱦᱟᱨ᱾